ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱫᱩᱣᱟᱹᱨ ᱨᱮ ᱛᱮᱦᱮᱧ ᱵᱤᱡᱮᱯᱤ ᱯᱨᱟᱨᱛᱷᱤ ᱨᱮᱱ ᱵᱤᱫᱷᱟᱭᱚᱠ ᱠᱚ ᱠᱤᱨᱛᱚᱱ ᱠᱟᱛᱮ ᱟᱠᱚᱣᱟᱜ ᱵᱤᱨᱳᱫᱷ ᱠᱚ ᱥᱚᱫᱚᱨ ᱠᱮᱫᱟ᱾ ᱩᱱᱠᱩᱣᱟᱜ ᱞᱟᱹᱭ ᱨᱮ ᱵᱟᱰᱟᱭᱚᱜ ᱠᱟᱱᱟ ᱡᱮ ᱮᱴᱟᱜ ᱜᱟᱛᱟᱠ ᱨᱮᱱ ᱦᱚᱲ ᱠᱚ ᱞᱟᱹᱜᱤᱫ ᱛᱮ ᱱᱟᱢᱟᱡᱽ ᱞᱟᱹᱜᱤᱫ ᱢᱤᱫᱴᱟᱝ ᱨᱩᱢ ᱮ ᱮᱢ ᱟᱠᱟᱫ ᱠᱚᱣᱟ᱾ ᱚᱱᱠᱟᱜᱮ ᱮᱴᱟᱜ ᱜᱟᱛᱟᱠ ᱨᱮᱱ ᱦᱚᱲ ᱠᱚ ᱞᱟᱹᱜᱤᱫ ᱦᱚᱸ ᱪᱮᱫᱟᱜ ᱵᱟᱭ ᱩᱭᱦᱟᱹᱨ ᱵᱷᱟᱹᱵᱤᱭᱮᱫᱟ ᱦᱮᱢᱚᱱᱛ ᱥᱚᱨᱠᱟᱨ? ᱛᱮᱦᱮᱧ ᱫᱚ ᱢᱟᱱᱥᱩᱱ ᱥᱚᱛᱨᱚ ᱨᱮᱭᱟᱜ ᱫᱚᱥᱟᱨ ᱫᱤᱱ ᱠᱟᱱᱟ ᱟᱨ ᱫᱚᱥᱟᱨ ᱫᱤᱱ ᱱᱚᱰᱮ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱵᱚᱞᱚᱜ ᱫᱩᱣᱟᱹᱨ ᱨᱮ ᱵᱤᱡᱮᱯᱤ ᱨᱮᱱ ᱵᱤᱫᱷᱟᱭᱚᱠ ᱵᱷᱟᱡᱚᱱ ᱠᱤᱨᱛᱚᱱ ᱞᱟᱹᱜᱤᱫ ᱠᱚ ᱫᱩᱲᱩᱵ ᱠᱟᱱᱟ᱾ ᱱᱚᱣᱟ ᱵᱷᱟᱡᱚᱱ ᱠᱤᱨᱛᱚᱱ ᱫᱚ ᱥᱟᱭᱟᱫ ᱯᱟᱦᱞᱤ ᱫᱷᱚᱢ ᱡᱷᱟᱲᱠᱷᱚᱸᱰ ᱵᱤᱫᱷᱟᱱ ᱥᱚᱵᱷᱟ ᱨᱮᱭᱟᱜ ᱯᱨᱚᱵᱮᱥ ᱫᱩᱣᱟᱨ ᱨᱮ ᱱᱚᱝᱠᱟᱱ ᱯᱚᱨᱤᱥᱛᱷᱤᱛᱤ, ᱱᱚᱝᱠᱟᱱ ᱤᱭᱟᱹ ᱧᱮᱞ ᱟᱠᱟᱱᱟ, ᱚᱠᱟ ᱨᱮᱫᱚ ᱵᱤᱡᱮᱯᱤ ᱨᱮᱱ ᱵᱤᱫᱷᱟᱭᱚᱠ ᱛᱟᱠᱛᱤ ᱥᱟᱵ ᱠᱟᱛᱮ ᱚᱠᱟ ᱨᱮᱠᱚ ᱵᱤᱨᱳᱫᱷᱮᱫ ᱠᱟᱱ ᱛᱟᱦᱮᱱ ᱟᱞᱟᱜᱽ ᱟᱞᱟᱜᱽ ᱠᱟᱛᱷᱟ ᱨᱮᱭᱟᱜ, ᱢᱮᱱᱠᱷᱟᱱ ᱛᱤᱦᱤᱧ ᱫᱚ ᱵᱷᱟᱡᱚᱱ ᱠᱤᱨᱛᱚᱱ ᱥᱟᱶᱛᱮ ᱱᱚᱰᱮ ᱠᱚ ᱫᱷᱟᱨᱱᱟ ᱟᱨ ᱯᱨᱚᱫᱚᱨᱥᱚᱱ ᱨᱮᱠᱚ ᱫᱩᱲᱩᱵ ᱠᱟᱱᱟ᱾ ᱡᱷᱟᱲᱠᱷᱚᱸᱰ ᱨᱮ ᱛᱨᱤᱛᱤᱭᱟ ᱟᱨ ᱪᱚᱛᱩᱨᱛᱷ ᱣᱚᱨᱜᱤ ᱱᱤᱭᱩᱠᱛᱤ ᱨᱮ 10 ᱵᱚᱪᱷᱚᱨ ᱞᱟᱹᱜᱤᱫ ᱟᱨᱚᱠᱥᱚᱱ, 5 ᱞᱟᱠᱷ ᱭᱩᱣᱟᱠ ᱨᱮᱭᱟᱜ ᱱᱚᱠᱨᱤ, ᱟᱨ ᱢᱮᱱ ᱢᱩᱫᱽᱫᱟ ᱚᱠᱟ ᱛᱤᱦᱤᱧ ᱠᱚ ᱫᱚᱦᱚ ᱟᱠᱟᱫ, ᱚᱱᱟ ᱫᱚ ᱠᱟᱱᱟ ᱵᱤᱫᱷᱟᱱ ᱥᱚᱵᱷᱟ ᱨᱮ ᱱᱟᱢᱟᱡᱽ ᱯᱟᱲᱦᱟᱣ ᱞᱟᱹᱜᱤᱫ ᱚᱠᱟ ᱡᱟᱭᱜᱟ ᱠᱚ ᱴᱷᱟᱹᱣᱠᱟᱹ ᱠᱚ ᱮᱢ ᱠᱟᱜ ᱠᱚ, ᱚᱱᱟ ᱨᱮᱭᱟᱜ ᱵᱤᱨᱳᱫᱷ ᱨᱮ ᱱᱩᱠᱩ ᱫᱚ ᱱᱚᱰᱮ ᱵᱤᱫᱷᱟᱱ ᱥᱚᱵᱷᱟ ᱥᱚᱫᱚᱱ ᱵᱟᱦᱨᱮ ᱨᱮ ᱠᱚ ᱵᱷᱟᱡᱚᱱ ᱠᱤᱨᱛᱚᱱᱮᱫ ᱠᱟᱱᱟ᱾ ᱥᱟᱱᱟᱢᱟᱜ ᱛᱟᱨᱮᱱ ᱨᱮ ᱜᱟᱢᱪᱷᱟ ᱢᱮᱱᱟᱜᱼᱟ, ᱨᱟᱢ ᱨᱮᱭᱟᱜ ᱢᱩᱫᱽᱫᱟ ᱞᱟᱦᱟ ᱞᱟᱦᱟᱛᱮ ᱵᱤᱡᱮᱯᱤᱭᱟᱜ ᱚᱠᱟ ᱫᱚ ᱟᱥᱚᱞ ᱢᱩᱫᱽᱫᱟ ᱠᱟᱱ, ᱚᱱᱟ ᱢᱩᱫᱽᱫᱟ ᱫᱚ ᱱᱤᱛ ᱡᱷᱟᱲᱠᱷᱚᱸᱰ ᱵᱤᱫᱷᱟᱱ ᱥᱚᱵᱷᱟ ᱦᱚᱸ ᱥᱮᱴᱮᱨ ᱮᱱᱟ᱾ ᱦᱟᱞᱟᱸᱠᱤ ᱱᱤᱛ ᱡᱟᱦᱟᱱ ᱪᱩᱱᱟᱣ ᱨᱮᱭᱟᱜ ᱚᱠᱛᱚ ᱵᱟᱝ ᱠᱟᱱᱟ, ᱢᱮᱱᱠᱷᱟᱱ ᱵᱤᱫᱷᱟᱱ ᱥᱚᱵᱷᱟ ᱨᱮᱭᱟᱜ ᱢᱟᱱᱥᱩᱱ ᱥᱚᱛᱨᱚ ᱨᱮᱭᱟᱜ ᱱᱚᱣᱟ ᱚᱠᱛᱮ ᱨᱮ ᱧᱮᱞ ᱮᱫᱟ ᱵᱚᱱ ᱡᱮ ᱡᱩᱫᱟᱹ ᱡᱩᱫᱟᱹ ᱢᱩᱫᱽᱫᱟ ᱱᱚᱰᱮ ᱥᱟᱶᱛᱮ ᱠᱚ ᱤᱭᱟᱹ ᱠᱟᱱᱟ᱾ ᱦᱟᱨᱮ ᱨᱟᱢᱟ, ᱦᱟᱨᱮ ᱠᱨᱤᱥᱱᱟ ᱱᱚᱰᱮ ᱠᱚ ᱨᱚᱲ ᱠᱟᱱᱟ᱾ ᱟᱨ ᱚᱱᱟ ᱥᱟᱶᱛᱮ ᱰᱷᱳᱞ ᱟᱨ ᱠᱚᱨᱛᱟᱞ ᱦᱚᱸ ᱠᱚ ᱤᱭᱟᱹᱭᱮᱫᱟ᱾ ᱟᱨ ᱱᱚᱛᱮ ᱯᱩᱨᱩᱵ ᱥᱤᱠᱥᱟ ᱢᱚᱱᱛᱨᱤ ᱱᱤᱨᱟ ᱭᱟᱫᱚᱵ, ᱩᱱᱤ ᱫᱚ ᱟᱨᱛᱤ ᱨᱮᱭᱟᱜ ᱛᱷᱟᱹᱨᱤ ᱦᱚᱸᱭ ᱥᱟᱡᱟᱣ ᱠᱟᱱᱟ᱾ ᱛᱤᱞᱚᱠ ᱞᱟᱜᱟᱣ ᱨᱮᱭᱟᱜ ᱥᱟᱯᱲᱟᱣ ᱠᱟᱱᱟ᱾ ᱯᱩᱨᱵ ᱥᱤᱠᱪᱷᱟ ᱢᱚᱱᱛᱨᱤ ᱠᱟᱱᱟᱭ ᱱᱤᱨᱟ ᱭᱟᱫᱚᱵ, ᱠᱳᱰᱮᱨᱢᱟ ᱠᱷᱚᱱ ᱵᱤᱫᱷᱟᱭᱚᱠ ᱠᱟᱱᱟᱭ, ᱵᱤᱡᱮᱯᱤ ᱨᱮᱱ ᱵᱤᱫᱷᱟᱭᱚᱠ ᱠᱟᱱᱟ᱾ ᱟᱨ ᱰᱷᱳᱞ ᱠᱚᱨᱛᱟᱞ ᱟᱛᱮ ᱱᱚᱰᱮ ᱠᱚ ᱵᱷᱟᱡᱟᱱ ᱠᱤᱨᱛᱚᱱ ᱠᱟᱱᱟ᱾ ᱟᱨ ᱱᱤᱨᱟ ᱭᱟᱫᱚᱵ ᱥᱟᱱᱟᱢ ᱦᱚᱲᱮ ᱛᱤᱞᱚᱠ ᱮ ᱞᱟᱜᱟᱣᱮᱫ ᱠᱚᱣᱟ᱾ ᱱᱚᱣᱟ ᱱᱟᱢᱟᱡᱽ ᱞᱟᱹᱜᱤᱫ ᱚᱠᱟ ᱠᱟᱢᱨᱟ ᱟᱣᱚᱱᱴᱤᱛ ᱠᱟᱜ ᱠᱚ, ᱱᱚᱣᱟ ᱨᱮᱭᱟᱜ ᱢᱩᱫᱽᱫᱟ ᱫᱚ ᱵᱤᱫᱷᱟᱱ ᱥᱚᱵᱷᱟ ᱨᱮ ᱡᱳᱨ ᱥᱳᱨ ᱛᱮ ᱛᱮᱦᱮᱧ ᱫᱚᱥᱟᱨ ᱫᱤᱱ ᱧᱮᱞ ᱧᱟᱢᱚᱜ ᱠᱟᱱᱟ᱾ ᱫᱮᱞᱟ ᱵᱚᱱ ᱜᱟᱞᱢᱟᱨᱟᱣᱟ᱾ ᱟᱢᱟᱨ ᱵᱟᱣᱨᱤ ᱪᱚᱱᱫᱚᱱ ᱠᱟᱨᱤ ᱠᱷᱚᱱ ᱵᱤᱫᱷᱟᱭᱚᱠ ᱠᱟᱱᱟ᱾ अमर जी, ये कीर्तन क्यों? सद्बुद्धि के लिए। ये पवित्र लोकतंत्र का सबसे बड़ा मंदिर है और इस मंदिर में जिस तरह से आपने जो काम चालू किया है, किसी का विरोध नहीं करते हैं, लेकिन अगर आप एक जन को यदि उसके आस्था के नाम पर यदि आप उनको सम्मान देने का काम करते हैं, तो बहुसंख्यकों को भी दीजिए, यही हम लोग मांग कर रहे हैं। और सद्बुद्धि आ जाए। क्या लगता है, आज सदन चलेगा? दौड़ेगा सदन, चलेगा क्यों नहीं? सदन चलने के लिए, लेकिन जो चलाने वाले हैं उनको भी तो सदन चलाना चाहिए ना। चलिए, आनंद जी, क्या मंदिर बनना चाहिए विधानसभा के अंदर? नहीं, नहीं, देखिए, हम सब लोग सर्वधर्म समभाव को लेकर के बाबा साहब अम्बेडकर ने हमें संविधान दिया है और विधानसभा झारखंड के 3.5 करोड़ लोगों के लोकतंत्र का मंदिर है और उस लोकतंत्र का मंदिर में तुष्टीकरण की राजनीति को पोषित करने के लिए विधानसभा अध्यक्ष जी ने जो पाप किया है, इस पाप के विरोध में हम लोगों ने किया है, इसके विरोध में हम लोगों ने आज आपत्ति किया है। इसीलिए हम लोगों ने यह आपत्ति किया है कि विधानसभा अध्यक्ष महोदय को सद्बुद्धि दीजिए भगवान दे, ताकि इस प्रकार का निर्णय करके और तुष्टीकरण की राजनीति को उन्होंने बढ़ावा जो दिया है, उस तुष्टीकरण की राजनीति पर रोक लग सके। ᱛᱚᱵᱮ ᱵᱚᱱ ᱧᱮᱞ ᱠᱮᱫᱟ ᱡᱮ ᱡᱷᱟᱲᱠᱷᱚᱸᱰ ᱵᱤᱫᱷᱟᱱ ᱥᱚᱵᱷᱟ ᱨᱮ ᱪᱮᱫ ᱞᱮᱠᱟᱛᱮ ᱵᱤᱨᱳᱫᱷ ᱦᱩᱭᱩᱜ ᱠᱟᱱᱟ᱾ क्या नमाज से सारे मुद्दे खत्म हो जाएंगे? देखिए, ये सवाल नमाज का नहीं है, ये सवाल है मानसिकता का कि आप आवंटन कर रहे थे तो सभी धर्मों को आपको आवंटन करना चाहिए था। ये आपकी मानसिकता दिखाती है कि आप क्या सोच रहे हैं और वोट के लिए आप कितना नीचे गिर सकते हैं। ᱡᱷᱟᱲᱠᱷᱚᱸᱰ ᱵᱤᱫᱷᱟᱱ ᱥᱚᱵᱷᱟ ᱯᱚᱨᱤᱥᱚᱨ ᱨᱮ ᱵᱷᱮᱜᱟᱨ ᱛᱮ ᱱᱟᱢᱟᱡᱽ ᱯᱟᱲᱦᱟᱣ ᱞᱟᱹᱜᱤᱫ ᱛᱮ ᱨᱩᱢ ᱮᱢ ᱢᱟᱢᱞᱟ ᱨᱮ ᱡᱷᱟᱲᱠᱷᱚᱸᱰ ᱨᱟᱡᱽᱟᱹᱨᱤ ᱨᱮ ᱮᱛᱚᱦᱚᱵ ᱟᱠᱟᱱᱟ ᱠᱟᱛᱷᱟ ᱨᱟᱯᱟᱪᱟᱜ᱾ ᱦᱚᱞᱟ ᱵᱤᱡᱮᱯᱤ ᱨᱮᱱ ᱠᱟᱹᱢᱤᱭᱟᱹ ᱠᱚ ᱯᱚᱱᱚᱛ ᱨᱮᱱᱟᱜ ᱡᱟᱢᱥᱮᱫᱽᱯᱩᱨ, ᱨᱟᱸᱪᱤ, ᱜᱤᱨᱤᱰᱤ, ᱜᱩᱢᱞᱟ, ᱞᱚᱦᱚᱨᱰᱟᱜᱟ ᱟᱨ ᱵᱳᱠᱟᱨᱳ ᱴᱷᱟᱶ ᱨᱮ ᱦᱩᱞᱥᱟᱹᱭ ᱠᱚ ᱥᱟᱯᱲᱟᱣ ᱞᱮᱫᱟ ᱟᱨ ᱯᱚᱱᱚᱛ ᱥᱚᱨᱠᱟᱨᱟᱜ ᱯᱩᱛᱞᱟᱹ ᱦᱚᱸᱠᱚ ᱟᱛᱟᱨ ᱞᱮᱫᱟ᱾ ᱵᱟᱰᱟᱭ ᱟᱠᱟᱱᱟ ᱡᱮ ᱛᱮᱦᱮᱧ ᱵᱤᱫᱷᱟᱱ ᱥᱚᱵᱷᱟ ᱥᱚᱫᱚᱱ ᱨᱮ ᱱᱚᱣᱟ ᱠᱟᱛᱷᱟ ᱠᱚ ᱨᱟᱠᱟᱵ ᱫᱟᱲᱮᱭᱟᱜᱼᱟ᱾ ᱳᱭᱮᱥᱴ ᱵᱮᱝᱜᱚᱞ ᱵᱟᱭ ᱤᱞᱮᱠᱥᱚᱱ ᱵᱟᱵᱚᱛ ᱥᱩᱵᱷᱮᱱᱫᱩ ᱚᱫᱷᱤᱠᱟᱨᱤ ᱪᱤᱨᱟᱹᱣ ᱟᱠᱟᱫᱮᱭᱟ ᱢᱚᱢᱚᱛᱟ ᱵᱟᱱᱟᱨᱡᱤ᱾ ᱥᱩᱵᱷᱮᱱᱫᱩ ᱚᱫᱷᱤᱠᱟᱨᱤ ᱢᱮᱱ ᱟᱠᱟᱫᱟᱭ, ᱱᱚᱱᱫᱤᱜᱨᱟᱢ ᱨᱮ ᱢᱚᱢᱚᱛᱟ ᱦᱤᱡᱩᱜ ᱮ ᱢᱮᱛᱟᱫᱮ ᱛᱟᱦᱮᱸᱫ ᱟᱨ ᱦᱟᱨᱟᱣ ᱟᱠᱟᱫᱮᱭᱟᱭ᱾ ᱱᱤᱛ ᱡᱩᱫᱤ ᱵᱷᱚᱵᱟᱱᱤᱯᱩᱨ ᱨᱮ ᱯᱟᱨᱴᱤ ᱥᱩᱵᱷᱮᱱᱫᱩᱣᱟᱜ ᱧᱩᱛᱩᱢ ᱠᱚ ᱪᱷᱟᱹᱴᱭᱟᱹᱨᱟ, ᱮᱱᱠᱷᱟᱱ ᱪᱮᱫ ᱦᱩᱭᱩᱜ ᱛᱟᱭᱟ ᱢᱚᱢᱚᱛᱟ ᱵᱟᱱᱟᱨᱡᱤᱭᱟᱜ? ᱯᱩᱨᱵᱚ ᱢᱮᱫᱽᱱᱤᱯᱩᱨ ᱨᱮᱱᱟᱜ ᱢᱤᱫ ᱥᱚᱵᱷᱟ ᱠᱷᱚᱱ ᱱᱚᱝᱠᱟᱱ ᱠᱟᱛᱷᱟᱭ ᱨᱚᱲ ᱟᱠᱟᱫᱟ ᱥᱩᱵᱷᱮᱱᱫᱩ ᱚᱫᱷᱤᱠᱟᱨᱤ᱾ এত বড় মুখ্যমন্ত্রী, কে বলেছিল আপনাকে নন্দীগ্রামে আসতে? আমি বলেছিলাম, আমি ভবানীপুরে দাঁড়াতে গেছিলাম। এখন যদি আমি দাঁড়িয়ে পড়ি, পার্টি যদি ভবানীপুরে আমাকে দাঁড়াতে বলে, কি হবে? আপনি গেছিলেন ওখানে, আমি এবার এখানে আছি। 1956 ভোটে হারিয়ে দিয়েছি। 24% দুধেল গাই ছিল, 65,000, সব ওকে দিয়েছি, 400 আমাকে দিয়েছে, তারপরেও হারিয়ে দিয়েছি। মানুষ প্রস্তুত, কি দিয়েছেন আপনি? ᱵᱷᱮᱠᱥᱤᱱ ᱦᱟᱛᱟᱣ ᱥᱮᱱ ᱠᱟᱛᱮ ᱛᱤᱨᱞᱟᱹ ᱵᱤᱡᱮᱯᱤ ᱠᱟᱹᱢᱤᱭᱟᱹ ᱪᱮᱛᱟᱱ ᱨᱮ ᱦᱟᱢᱞᱟ ᱦᱩᱭᱮᱱ ᱠᱷᱟᱹᱛᱤᱨ ᱛᱮ ᱵᱤᱡᱮᱯᱤ ᱯᱚᱱᱚᱛ ᱯᱟᱨᱥᱮᱛ ᱫᱤᱞᱤᱯ ᱜᱷᱳᱥ ᱟᱡᱟᱜ ᱨᱟᱹᱜᱤᱭ ᱥᱚᱫᱚᱨ ᱠᱮᱫᱟ᱾ ᱫᱩᱨᱜᱟᱯᱩᱨ ᱦᱚᱥᱯᱤᱴᱟᱞ ᱨᱮ ᱧᱮᱞ ᱦᱚᱸᱭ ᱪᱟᱞᱟᱣ ᱞᱮᱱᱟ ᱟᱨ ᱵᱟᱰᱟᱭ ᱧᱟᱢ ᱟᱠᱟᱱᱟ, ᱠᱮᱱᱫᱨᱚ ᱥᱚᱨᱠᱟᱨᱟᱜ ᱯᱷᱨᱤ ᱵᱷᱮᱠᱥᱤᱱ ᱦᱟᱛᱟᱣ ᱮ ᱪᱟᱞᱟᱣ ᱞᱮᱱᱟ ᱫᱩᱨᱜᱟᱯᱩᱨ 42 ᱱᱚᱢᱵᱚᱨ ᱣᱟᱨᱰ ᱨᱮᱱ ᱛᱤᱨᱞᱟᱹ ᱵᱤᱡᱮᱯᱤ ᱠᱟᱹᱢᱤᱭᱟᱹ ᱡᱷᱚᱨᱱᱟ ᱫᱟᱥ᱾ ᱢᱮᱱᱠᱷᱟᱱ ᱵᱤᱡᱮᱯᱤ ᱠᱟᱹᱢᱤᱭᱟᱹ ᱦᱩᱭ ᱨᱮᱱᱟᱜ ᱫᱳᱥ ᱛᱮ ᱚᱱᱟ ᱣᱟᱨᱰ ᱨᱮᱱ ᱴᱤᱮᱢᱥᱤ ᱠᱟᱣᱩᱱᱥᱤᱞᱚᱨ ᱯᱨᱤᱭᱟᱝᱠᱟ ᱯᱟᱧᱡᱟ ᱰᱷᱟᱠᱞᱟᱣ ᱩᱰᱩᱠ ᱠᱮᱫᱮᱭᱟᱭ᱾ ᱫᱤᱞᱤᱯ ᱜᱷᱳᱥ ᱧᱮᱧᱮᱞ ᱦᱚᱸᱭ ᱦᱮᱡ ᱞᱮᱱᱟ᱾ ᱟᱨ ᱢᱤᱫ ᱥᱮᱫ 500 ᱠᱟᱹᱣᱰᱤ ᱞᱟᱹᱜᱤᱫ ᱛᱮ ᱞᱟᱭᱤᱱ ᱨᱮᱠᱚ ᱛᱤᱸᱜᱩ ᱠᱚᱜ ᱠᱟᱱᱟ ᱦᱚᱲ, ᱟᱨ ᱢᱤᱫ ᱥᱮᱫ ᱛᱤᱨᱞᱟᱹ ᱠᱚᱣᱟᱜ ᱱᱤᱥᱲᱟᱹᱣ ᱦᱩᱭᱩᱜ ᱠᱟᱱᱟ ᱟᱨ ᱵᱤᱥ ᱦᱚᱸᱠᱚ ᱧᱩᱭᱮᱫᱟ ᱛᱤᱨᱞᱟᱹ ᱠᱚ᱾ ᱱᱚᱝᱠᱟᱱ ᱟᱭᱢᱟ ᱞᱮᱠᱟᱱ ᱠᱟᱛᱷᱟ ᱟᱛᱮ ᱴᱤᱮᱢᱥᱤ ᱯᱟᱨᱴᱤ ᱛᱮᱨᱟᱝ ᱠᱮᱫ ᱠᱚᱣᱟᱭ ᱫᱤᱞᱤᱯ ᱜᱷᱳᱥ᱾ একটি পরিবার ভ্যাকসিন নিতে গেছিল, তাকে দেবেন কি না দেবেন নিয়ম কানুন বুঝে তাকে অপমান করা, কোনো মহিলাকে রীতিমতো অপমান করা, বলছে একে কেরোসিন ঢেলে পুড়িয়ে দেওয়া উচিত। এ বলছে টিএমসি কাউন্সিলর, তার লোকেরা বলছে। তার অপরাধ কি? সে কাগজ জমা দিতে গেছে, ভদ্রলোক, তিনি বাইকে বসেছিলেন, তার সঙ্গে একটি ছেলে ছিল, বলে দিয়ে এসো কাগজটা জমা। এটা অপরাধ হয়ে গেছে? কি হাতে পায়ে ধরতে হবে নাকি? দান ধ্যান করছেন নাকি? তার জন্য মহিলা সুইসাইড করতে গেছেন, এত অপমানিত হয়েছেন উনি। তারপরে একটা বড় অপরাধ, তিনি বিজেপির সাপোর্টার, এটা ওরা জানতো পারে। ব্যারেজ থেকে ভগবানের ইচ্ছায় বেঁচে গেছেন, কোমর ভেঙেছে, স্পাইনাল কর্ড ভেঙেছে। আমি তাকে দেখতে এসেছিলাম খালি একটু। একটু ভ্যাকসিনের জন্য এই অবস্থা। 500 টাকা মাসে পাওয়ার জন্য সকাল থেকে রাত অবধি মহিলারা লাইন দিচ্ছেন রাস্তায়, টিচারদেরকে বিষ খেতে হচ্ছে। আর একজন মহিলা, তাকে এত অপমান করা হয়েছে, তিনি সুইসাইড করতে গেছেন। কেমন? মোদির পাঠানো ফ্রি ভ্যাকসিন তিনি চেয়েছিলেন, ভ্যাকসিন তো পাননি। তিনি বললেন যে আমি বাড়ির জন্য ছবার অ্যাপ্লাই করেছি 17 সাল থেকে, 21 পর্যন্ত পাননি উনি। তার অপরাধ তিনি বিজেপি করেন। আর তারা আজকে নাকি আমাদের প্রতি বলছেন, প্রতিহিংসার কথা বলছেন। কত অমানবিক হতে পারে একটা সরকার, একটা পার্টি? ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾